ᱱᱚᱸᱰᱮ ᱪᱟᱞᱟᱣ ᱠᱟᱛᱮ ᱯᱳᱭᱞᱳ ᱱᱚᱝᱠᱟ ᱛᱮ ᱪᱮᱛᱟᱱ ᱛᱮ, ᱯᱳᱭᱞᱳ ᱪᱮᱛᱟᱱ ᱛᱮ ᱯᱟᱨᱚᱢ ᱠᱟᱛᱮ ᱞᱟᱛᱟᱨ ᱛᱮ, ᱞᱟᱛᱟᱨ ᱛᱮ ᱯᱟᱨᱚᱢ ᱠᱟᱛᱮ ᱟᱨᱦᱚᱸ ᱪᱮᱛᱟᱱ ᱛᱮ ᱨᱩᱣᱟᱹᱲᱟᱭ᱾ ᱢᱟᱱᱮ ᱞᱟᱛᱟᱨ ᱛᱮᱫᱚ ᱠᱳᱱᱳ ᱢᱚᱛᱮ ᱵᱟᱵᱮᱨ ᱢᱤᱫᱴᱟᱝ ᱦᱚᱸ ᱵᱟᱝ ᱪᱟᱞᱟᱜᱼᱟ᱾ ᱟᱨ ᱞᱟᱛᱟᱨ ᱛᱮ ᱠᱷᱟᱱ ᱟᱫᱚ ᱱᱚᱜᱼᱚᱭ ᱛᱚ ᱡᱮ ᱮᱴᱠᱮᱴᱚᱬᱮᱜ ᱠᱟᱱ ᱛᱟᱦᱮᱸᱫ᱾ ᱱᱤᱛᱚᱜ ᱢᱟᱱᱮ ᱪᱮᱛᱟᱱ ᱛᱮ ᱪᱟᱞᱟᱜᱼᱟᱭ, ᱪᱮᱛᱟᱱ ᱛᱮ ᱨᱩᱣᱟᱹᱲᱟᱭ᱾ ᱢᱟᱱᱮ ᱪᱮᱛᱟᱱ ᱨᱮ ᱛᱚᱵᱮ ᱛᱚ ᱵᱟᱵᱮᱨ ᱠᱚ ᱪᱮᱛᱟᱱ ᱨᱮ ᱛᱟᱦᱮᱱᱟ᱾ ᱟᱨ ᱞᱟᱛᱟᱨ ᱥᱮᱫ ᱨᱮ ᱠᱷᱟᱱ ᱫᱚ ᱛᱟᱦᱚᱞᱮ ᱪᱮᱫᱠᱟ ᱫᱚ ᱜᱟᱞᱟᱝᱚᱜᱼᱟ ᱵᱟᱠᱷᱟᱱ? ᱱᱚᱝᱠᱟ ᱛᱟᱵᱚᱜᱼᱟ᱾ ᱱᱩᱠᱩ ᱵᱟᱵᱮᱨ ᱱᱤᱛᱚᱜ ᱰᱷᱮᱨ ᱠᱚᱢ᱾ ᱱᱚᱣᱟ ᱫᱚ ᱴᱟᱱᱟᱜ ᱨᱮᱦᱚᱸ ᱵᱟᱭ ᱪᱤᱠᱟᱹᱜᱼᱟ᱾ ᱠᱟᱨᱚᱱ ᱱᱚᱣᱟ ᱫᱚ ᱦᱟᱱᱟ ᱤᱭᱟᱹ ᱠᱟᱱᱟ ᱥᱮ᱾ ᱥᱮᱬᱟ ᱥᱟᱹᱲᱤ ᱢᱤᱫ ᱠᱷᱚᱱ ᱜᱮ ᱚᱸᱰᱮ ᱫᱚ ᱟᱫᱚ ᱤᱭᱟᱹ ᱞᱟᱜᱟᱜᱼᱟ᱾ ᱦᱩᱭ ᱠᱟᱱ ᱛᱟᱢᱟ ᱛᱚ, ᱟᱫᱚ ᱛᱟᱞᱟ ᱠᱟᱹᱴᱤᱡ ᱮ ᱞᱟᱹᱴᱩ ᱠᱟᱱᱟ᱾ ᱛᱟᱭ ᱠᱷᱟᱱ ᱫᱚ ᱱᱩᱠᱩ ᱠᱚ ᱜᱳᱞᱢᱟᱞ ᱜᱮ ᱟᱹᱭᱠᱟᱹᱜᱼᱟ᱾ ᱱᱚᱝᱠᱟ ᱛᱮ ᱦᱤᱡᱩᱜᱼᱟ᱾ ᱟᱨ ᱱᱚᱣᱟ ᱵᱟᱵᱮᱨ ᱫᱚ ᱯᱮ ᱫᱷᱟᱣ ᱜᱮ ᱛᱟᱵ ᱦᱩᱭᱩᱜᱼᱟ? ᱥᱮ ᱱᱚᱣᱟ ᱫᱚ ᱚᱠᱟ? ᱱᱚᱣᱟ? ᱥᱮ ᱱᱚᱣᱟ ᱫᱚ ᱯᱮᱭᱟ ᱛᱮᱢ ᱜᱟᱞᱟᱝ ᱞᱮᱠᱷᱟᱱ ᱯᱮᱭᱟ ᱦᱩᱭᱩᱜᱼᱟ? ᱫᱚ ᱛᱟᱨ ᱢᱟᱱᱮ ᱛᱩᱨᱩᱭ ᱜᱚᱴᱟᱝ ᱤᱭᱟᱹ ᱨᱮᱠᱚ ᱛᱟᱦᱮᱱᱟ᱾ ᱛᱟᱞᱟ ᱨᱮ᱾ ᱱᱚᱰᱮ ᱤᱱᱟᱹ ᱫᱚ ᱱᱩᱠᱩ ᱫᱚᱠᱚ ᱡᱟᱣᱨᱟᱜᱼᱟ᱾ ᱥᱟᱵ ᱠᱟᱜ ᱢᱮ ᱯᱩᱱᱭᱟᱢ ᱫᱚᱦᱚ ᱞᱮᱠᱷᱟᱱ ᱯᱩᱱᱭᱟ ᱠᱚ ᱡᱟᱣᱨᱟᱜᱼᱟ᱾ ᱜᱟᱹᱴ ᱛᱟᱦᱮᱸ ᱞᱮᱱᱠᱷᱟᱱ ᱫᱚ ᱮᱴᱠᱮᱴᱚᱬᱮ ᱜᱮᱭᱟ, ᱜᱟᱹᱴ ᱢᱮᱱᱟᱜᱼᱟ᱾ ᱚᱱᱟ ᱫᱚ ᱚᱡᱷᱟ ᱠᱚ ᱢᱮᱛᱟᱜᱼᱟ ᱥᱮ ᱪᱮᱫ? ᱱᱚᱣᱟ ᱫᱚ ᱯᱟᱨᱠᱚᱢ ᱫᱟᱵ ᱨᱮᱱᱟᱜ, ᱯᱟᱨᱠᱚᱢ ᱫᱟᱵ ᱨᱤᱱᱤᱡ ᱚᱡᱷᱟ᱾ ᱱᱩᱭ ᱵᱟᱵᱮᱨ ᱦᱟᱱᱛᱮ ᱤᱭᱟᱹ, ᱩᱱᱤ ᱦᱟᱱᱛᱮ ᱩᱰᱩᱠᱟᱭ᱾ ᱦᱟᱱᱟ ᱫᱷᱟᱨᱮ ᱛᱟᱯᱮᱭᱟ, ᱫᱤᱭᱮ ᱚᱱᱟ ᱪᱮᱛᱟᱱ ᱛᱮ ᱱᱚᱰᱮ ᱪᱟᱰᱚᱭᱮᱭᱟ᱾ ᱚᱱᱠᱟ ᱫᱚ ᱱᱚᱛᱮ? ᱦᱮᱸ, ᱱᱚᱛᱮ ᱪᱟᱰᱚᱭᱮᱭᱟ᱾ ᱱᱚᱣᱟ ᱫᱷᱟᱨᱮ ᱥᱮ ᱱᱚᱣᱟ? ᱱᱚᱣᱟ ᱫᱷᱟᱨᱮ᱾ ᱱᱚᱣᱟ ᱫᱷᱟᱨᱮ᱾ ᱚᱱᱠᱟᱛᱮ ᱪᱟᱰᱚᱜᱼᱟᱭ᱾ ᱯᱨᱚᱛᱛᱮᱠ ᱫᱷᱟᱣ ᱜᱮ ᱚᱱᱠᱟᱛᱮ ᱪᱟᱰᱚᱜᱼᱟᱭ᱾ ᱩᱱᱤ ᱵᱟᱵᱮᱨ ᱫᱚ ᱦᱟᱱᱛᱮ ᱪᱟᱞᱟᱣᱮᱱ ᱛᱮ᱾ ᱟᱨ ᱱᱩᱭ ᱫᱚ ᱱᱚᱜᱼᱚ ᱱᱚᱝᱠᱟᱛᱮ ᱪᱤᱯᱩᱜᱼᱟ᱾ ᱚᱱᱛᱮ ᱫᱷᱟᱨᱮ ᱟᱢᱮᱢ ᱫᱚᱦᱚᱭ ᱠᱟᱱ ᱛᱟᱦᱮᱸ, ᱟᱢ ᱫᱚ ᱱᱚᱛᱮᱢ ᱪᱟᱜ ᱟᱥᱮ ᱜᱮᱞᱮ, ᱚᱱᱟ ᱜᱮᱞᱮ ᱛᱮ ᱟᱢ ᱚᱱᱛᱮ ᱫᱷᱟᱨᱮ ᱛᱮᱢ ᱚᱨᱟ᱾ ᱱᱚᱛᱮ ᱜᱤᱧ ᱚᱨᱟ, ᱱᱚᱛᱮᱧ ᱚᱨᱮᱭᱟ᱾ ᱦᱚᱸ, ᱱᱚᱰᱮ ᱫᱚ ᱜᱟᱹᱴ ᱦᱮᱱᱟᱜᱼᱟ᱾ ᱱᱚᱰᱮ ᱜᱟᱹᱴ ᱦᱮᱱᱟᱜᱼᱟ᱾ ᱚᱱᱟ ᱫᱷᱟᱨᱮ ᱛᱮᱫᱚ ᱪᱤᱠᱟᱹᱛᱮᱢ ᱚᱨᱟ? ᱱᱚᱝᱠᱟ ᱥᱟᱵ ᱠᱟᱛᱮ ᱱᱚᱰᱮ ᱠᱷᱚᱱ᱾ ᱱᱚᱛᱮ ᱠᱷᱟᱱ ᱫᱚ ᱚᱨ ᱯᱩᱪᱩᱞ ᱦᱩᱭᱩᱜᱼᱟ᱾ ᱩᱱᱤ ᱡᱩᱫᱤ ᱟᱢ ᱱᱚᱛᱮᱢ ᱚᱨ ᱜᱮᱭᱟ, ᱟᱢ ᱫᱚ ᱞᱟᱛᱟᱨ ᱨᱮ ᱡᱩᱫᱤ ᱜᱟᱹᱴ ᱢᱮᱱᱟᱜ ᱛᱟᱢᱟ, ᱛᱟᱦᱚᱞᱮ ᱚᱱᱛᱮᱢ ᱫᱚᱦᱚ ᱞᱮᱠᱷᱟᱱ ᱫᱚ ᱵᱟᱵᱮᱨ ᱪᱤᱠᱟᱹᱛᱮ ᱱᱚᱛᱮᱢ ᱚᱨ ᱟᱹᱜᱩᱭᱟ? ᱵᱟᱝ, ᱚᱱᱟ ᱫᱷᱟᱨᱮ ᱛᱮᱫᱚ ᱴᱷᱤᱠ ᱜᱮᱢ ᱫᱚᱦᱚ ᱟᱠᱟᱫᱟ᱾ ᱱᱚᱣᱟ ᱫᱷᱟᱨᱮ ᱛᱮᱢ ᱫᱚᱦᱚ ᱞᱮᱠᱷᱟᱱ ᱜᱮ ᱛᱚ ᱚᱱᱟ ᱜᱟᱹᱴ ᱛᱟᱦᱮᱸ ᱠᱟᱱᱟ ᱥᱮ, ᱚᱱᱟ ᱜᱟᱹᱴ ᱱᱚᱛᱮ ᱵᱟᱝ ᱚᱨ ᱦᱮᱡ ᱠᱚᱜᱼᱟ ᱟᱨᱠᱤ᱾ ᱛᱟᱦᱞᱮ ᱯᱤᱪᱷᱞᱟᱹ ᱵᱟᱵᱮᱨ ᱤᱭᱟᱹ ᱫᱚ ᱚᱱᱠᱟ ᱜᱮ᱾ ᱵᱟᱨᱭᱟ ᱠᱟᱛᱮ ᱞᱟᱝ ᱤᱭᱟᱹ ᱠᱤᱱᱟ, ᱦᱮᱸ ᱥᱮ ᱵᱟᱝ? ᱱᱤᱛᱚᱜ ᱫᱚ ᱟᱫᱚ ᱢᱤᱫᱴᱮᱱ ᱞᱟᱛᱟᱨ ᱛᱮ ᱵᱚᱞᱚᱱᱟ᱾ ᱱᱤᱛᱚᱜ ᱵᱟᱨᱭᱟ ᱠᱟᱛᱮ ᱫᱚᱦᱚ ᱠᱤᱱ ᱥᱮ ᱯᱮᱭᱟ ᱠᱟᱛᱮ? ᱵᱟᱨᱭᱟ ᱠᱟᱛᱮ᱾ ᱵᱟᱨᱭᱟ ᱠᱟᱛᱮ᱾ ᱵᱟᱨᱭᱟ ᱠᱟᱛᱮ? ᱵᱟᱨᱭᱟ ᱠᱟᱛᱮ ᱞᱟᱝ ᱵᱟᱨ ᱫᱟᱦᱟ ᱱᱚᱛᱮ ᱛᱮ ᱟᱹᱜᱩ ᱠᱟᱛᱮ᱾ ᱛᱟᱦᱚᱞᱮ ᱤᱭᱟᱹ ᱜᱷᱚᱱᱚᱭ ᱢᱮ᱾ ᱫᱤᱭᱮ ᱱᱤᱛᱚᱜ ᱦᱚᱸ ᱦᱮᱡ ᱮᱱᱟ ᱡᱮᱢᱱᱤ᱾ ᱟᱫᱚ ᱜᱷᱚᱱᱚᱭ ᱢᱮ, ᱱᱩᱭ ᱴᱷᱮᱞᱟᱣ ᱱᱚᱛᱮ ᱧᱚᱜ ᱠᱟᱛᱮ ᱵᱟᱹᱭᱥᱟᱹᱣ ᱠᱮᱫ ᱥᱚᱵ ᱥᱚᱢᱚᱭ ᱱᱚᱛᱮ ᱠᱟᱛᱮ᱾ ᱟᱨ ᱱᱩᱭ ᱴᱤᱡ ᱟᱫᱚ ᱠᱟᱹᱴᱤᱡ ᱚᱨᱟᱭ ᱢᱮ ᱢᱟᱨᱟᱝ᱾ ᱦᱮᱸ᱾ ᱟᱜᱮ ᱱᱚᱰᱮ ᱛᱟᱵᱮ ᱦᱩᱭᱩᱜᱼᱟ᱾ ᱯᱟᱨᱠᱚᱢ ᱥᱮ ᱩᱞᱴᱟᱹ ᱥᱮᱫ ᱵᱚᱱ ᱫᱟᱵ ᱮᱫᱟ ᱟᱨᱠᱤ᱾ ᱛᱟᱦᱞᱮ ᱮᱱᱟ ᱪᱮᱫ ᱞᱮᱸᱜᱟ ᱫᱷᱟᱨᱮ ᱛᱟᱵ ᱛᱟᱢ, ᱡᱚᱡᱚᱢ ᱫᱷᱟᱨᱮ ᱛᱟᱵ ᱠᱚᱜᱼᱟ᱾ ᱱᱩᱭ, ᱱᱩᱭ᱾ ᱢᱟᱱᱮ ᱱᱚᱝᱠᱟ ᱡᱤᱱᱤᱥᱴᱟ ᱱᱚᱝᱠᱟ ᱛᱮ ᱛᱚᱞ ᱠᱚᱜᱼᱟ᱾ ᱱᱩᱭ ᱜᱮ ᱠᱟᱴ ᱜᱮ ᱱᱚᱝᱠᱟ ᱱᱚᱝᱠᱟ ᱛᱮ ᱛᱚᱞ ᱦᱩᱭ ᱠᱚᱜᱼᱟ, ᱵᱟᱵᱮᱨ ᱱᱚᱝᱠᱟ ᱱᱚᱝᱠᱟ ᱛᱮ ᱛᱚᱞ ᱦᱩᱭ ᱠᱚᱜᱼᱟ᱾ ᱦᱮᱸ᱾ ᱛᱟᱦᱞᱮ ᱡᱚᱡᱚᱢ ᱫᱷᱟᱨᱮ ᱨᱟᱠᱟᱵ ᱠᱚᱜᱼᱟ, ᱟᱨ ᱩᱱᱤ ᱫᱚ ᱞᱮᱸᱜᱟ ᱫᱷᱟᱨᱮ ᱨᱟᱠᱟᱵ ᱠᱚᱜᱼᱟ᱾ ᱱᱤᱛᱚᱜ ᱫᱚ ᱢᱟᱱᱮ ᱞᱮᱸᱜᱟ ᱫᱷᱟᱨᱮ ᱨᱟᱠᱟᱵ ᱠᱟᱱᱟ᱾ ᱤᱧ ᱵᱟᱹᱧ ᱧᱟᱢ ᱠᱟᱱᱟ᱾ ᱛᱟᱨ ᱢᱟᱱᱮ ᱱᱚᱣᱟ ᱠᱟᱴ ᱛᱚᱞ ᱨᱮᱜᱮ ᱜᱚᱱᱰᱚᱜᱳᱞ ᱢᱮᱱᱟᱜᱼᱟ᱾ ᱮᱴᱟᱜ ᱥᱮᱫ ᱛᱮ ᱛᱚᱞ ᱟᱠᱟᱱᱟ᱾ ᱠᱟᱴ ᱫᱚ ᱥᱚᱵ ᱥᱚᱢᱚᱭ ᱡᱟᱦᱟᱸ ᱫᱷᱟᱨᱮ ᱛᱮᱢ ᱜᱤᱛᱤᱡᱼᱟ, ᱚᱱᱟ ᱞᱮᱸᱜᱟ ᱥᱟᱭᱤᱰ ᱫᱚ ᱵᱟᱝ, ᱱᱚᱣᱟ ᱫᱷᱟᱨᱮ ᱛᱮ ᱛᱟᱦᱮᱱ ᱠᱟᱱᱟ, ᱥᱮ ᱪᱮᱫ? ᱱᱚᱝᱠᱟ ᱱᱚᱝᱠᱟ ᱛᱮ ᱠᱟᱴ ᱛᱚᱞ ᱦᱩᱭ ᱠᱚᱜᱼᱟ᱾ ᱛᱟᱦᱞᱮ ᱤᱧ ᱮᱱᱟᱱ ᱜᱮ ᱱᱚᱰᱮ 9 ᱵᱟᱡᱮ ᱠᱚ ᱦᱮᱡ ᱮᱱ, ᱩᱱᱜᱤᱧ ᱞᱟᱹᱭᱟ ᱡᱮ ᱡᱚᱢ ᱛᱤ ᱛᱮ ᱛᱟᱵᱚᱜ ᱫᱚᱭᱟ, ᱦᱮᱸ᱾ ᱠᱷᱩᱨᱟᱹ ᱫᱚ᱾ ᱦᱮᱸ, ᱱᱤᱛᱚᱜ ᱫᱚ ᱞᱮᱸᱜᱟ ᱛᱤ ᱛᱮ ᱛᱟᱵᱚᱜ ᱠᱟᱱᱟ᱾ ᱦᱮᱸ᱾ ᱛᱟᱦᱞᱮ ᱪᱤᱠᱟᱹᱭᱟᱞᱟᱝ, ᱵᱷᱩᱲᱤᱭᱟᱞᱟᱝ ᱟᱨᱚ? ᱞᱮᱸᱜᱟ ᱥᱮᱫ ᱛᱮ ᱫᱟᱵᱚᱜ ᱠᱟᱱᱟ, ᱫᱟᱵ ᱫᱚ ᱫᱟᱵᱚᱜᱼᱟ, ᱠᱤᱱᱛᱩ ᱩᱞᱴᱟᱹ ᱥᱮᱫ ᱛᱮ ᱫᱟᱵᱚᱜ ᱠᱟᱱᱟ᱾ ᱟᱨ ᱩᱞᱴᱟᱹ ᱥᱮᱫ ᱛᱮ ᱜᱩᱡᱩᱜᱼᱟ᱾ ᱟᱫᱚ ᱩᱞᱴᱟᱹ ᱥᱮᱫ ᱛᱮ ᱫᱟᱵ ᱞᱮᱱᱠᱷᱟᱱ ᱫᱚ ᱟᱫᱚ ᱢᱩᱪᱟᱹᱫᱚᱜ ᱚᱠᱟ ᱴᱷᱮᱱ? ᱩᱞᱴᱟᱹ ᱥᱮᱫ, ᱡᱟᱦᱟᱸ ᱨᱮᱜᱮ ᱚᱸᱰᱮ ᱴᱷᱤᱠ ᱜᱮ ᱢᱩᱪᱟᱹᱫᱚᱜᱼᱟ᱾ ᱱᱚᱸᱰᱮ ᱜᱮ ᱢᱩᱪᱟᱹᱫᱚᱜᱼᱟ᱾ ᱩᱞᱴᱟᱹ ᱡᱟᱭᱜᱟ ᱢᱟᱱᱮ ᱩᱞᱴᱟᱹ ᱩᱞᱴᱟᱹ ᱫᱷᱟᱨᱟ ᱛᱮ ᱜᱩᱡᱩᱜ ᱠᱟᱱᱟ᱾ ᱦᱮᱸ, ᱚᱱᱟ ᱫᱚ ᱩᱞᱴᱟᱹ ᱫᱷᱟᱨᱮ ᱛᱮ᱾ ᱛᱟᱦᱞᱮ ᱱᱚᱣᱟ ᱨᱮᱱᱟᱜ, ᱱᱚᱣᱟ ᱱᱚᱛᱮ ᱛᱮ ᱛᱟᱵᱚᱜᱼᱟ᱾ ᱛᱟᱦᱞᱮ ᱱᱚᱣᱟ ᱨᱮᱱᱟᱜ ᱥᱚᱢᱚᱥᱥᱟ ᱫᱚ ᱪᱮᱫ ᱦᱩᱭᱩᱜ ᱛᱮ? ᱫᱟᱵ ᱞᱮᱱᱠᱷᱟᱱ ᱫᱚ? ᱛᱟᱨ ᱢᱟᱱᱮ ᱱᱚᱣᱟ ᱠᱟᱴ ᱜᱮ ᱟᱹᱪᱩᱨ ᱦᱩᱭᱩᱜᱼᱟ᱾ ᱵᱟᱭ ᱩᱥᱟᱹᱨᱟᱜᱼᱟ ᱟᱨᱠᱤ ᱱᱚᱣᱟ ᱫᱚ᱾ ᱫᱟᱵᱴᱟ ᱵᱟᱭ ᱩᱥᱟᱹᱨᱟᱜᱼᱟ᱾ ᱫᱟᱵ ᱯᱟᱨᱠᱚᱢ ᱫᱚ ᱫᱟᱵ ᱜᱟᱱᱚᱜ ᱠᱟᱱᱟ᱾ ᱟᱫᱚ ᱟᱨᱚ ᱩᱞᱴᱟᱹ ᱫᱷᱟᱨᱮᱜ ᱠᱟᱱᱟ ᱥᱮ? ᱦᱮᱸ᱾ ᱯᱟᱨᱠᱚᱢ ᱫᱚ ᱫᱟᱵ ᱫᱚ ᱜᱟᱱᱚᱜᱼᱟ, ᱠᱤᱱᱛᱩ ᱯᱟᱨᱠᱚᱢ ᱫᱚ ᱜᱟᱱᱚᱜ ᱠᱟᱱᱟ, ᱫᱟᱵ ᱫᱚ᱾ ᱯᱟᱨᱠᱚᱢ ᱫᱚ ᱫᱟᱵᱚᱜᱼᱟ, ᱱᱚᱝᱠᱟ ᱥᱮᱫ ᱛᱮᱦᱚᱸ, ᱱᱚᱣᱟ ᱫᱚ ᱛᱟᱨ ᱢᱟᱱᱮ ᱩᱞᱴᱟᱹ ᱵᱩᱡᱷᱟᱹᱜ ᱠᱟᱱᱟ ᱟᱨᱠᱤ᱾ ᱞᱮᱴᱟᱜ ᱠᱟᱱᱟ᱾ ᱦᱮᱸ, ᱵᱟᱠᱷᱟᱱ ᱫᱚ ᱥᱟᱵ ᱠᱟᱜ ᱢᱮ ᱢᱟᱱᱮ ᱱᱚᱣᱟ ᱤᱭᱟᱹ ᱦᱩᱭ ᱠᱚᱜᱼᱟ᱾ ᱚᱱᱟ ᱡᱟᱦᱟᱸ ᱱᱚᱜᱼᱚᱭ ᱤᱧ ᱡᱟᱦᱟᱸ ᱚᱱᱟ ᱡᱚᱡᱚᱢ ᱡᱟᱸᱜᱟ ᱛᱤᱧ ᱤᱭᱟᱹᱭ ᱫᱟ ᱥᱮ, ᱚᱱᱟ ᱫᱚ ᱦᱚᱸᱜᱼᱚ ᱱᱚᱣᱟ ᱠᱟᱴᱟ ᱛᱤᱧ ᱛᱩᱞ ᱠᱮᱭᱟ᱾ ᱡᱚᱡᱚᱢ ᱡᱟᱸᱜᱟ ᱛᱮ ᱛᱩᱞ ᱠᱟᱛᱮ ᱤᱭᱟᱹ ᱛᱮᱢ ᱵᱟᱵᱮᱨᱮᱢ ᱛᱟᱵ ᱠᱮᱭᱟ᱾ ᱚᱱᱟᱛᱮ ᱫᱚ ᱵᱟᱵᱮᱨ ᱛᱟᱵ ᱠᱮᱭᱟ᱾ ᱚᱱᱱᱚ ᱥᱮᱫ ᱛᱮ ᱛᱟᱵᱚᱜ᱾ ᱟᱨ ᱱᱚᱣᱟ ᱵᱟᱵᱮᱨ ᱱᱩᱭ ᱱᱚᱝᱠᱟ ᱛᱮ ᱛᱟᱵ ᱠᱮᱭᱟ᱾ ᱟᱫᱚ ᱵᱷᱩᱲᱤ ᱢᱮ ᱢᱮᱱ ᱱᱚᱣᱟ ᱦᱚᱸ᱾ ᱱᱚᱣᱟ ᱵᱷᱩᱲᱤ ᱵᱟᱢ, ᱠᱟᱴ ᱜᱮ ᱟᱹᱪᱩᱨ ᱦᱩᱭᱩᱜᱼᱟ᱾ ᱠᱟᱴ ᱜᱮ ᱟᱹᱪᱩᱨ ᱦᱩᱭᱩᱜᱼᱟ᱾